एक्सक्यूज मी। क्या रे? मेरा दिल तेरे पे फिदा रे। एक्सक्यूज मी। क्या रे? मैं दो बच्चों की माँ रे। तो साथ में लेके चला करो, कंफ्यूज हो जाते हैं हम लोग। ᱱᱟᱣᱟ ᱱᱟᱣᱟ ᱵᱟᱹᱦᱩᱧ ᱟᱹᱜᱩ ᱠᱮᱫᱮᱭᱟ, ᱵᱟᱭ ᱨᱚᱲᱮᱫ ᱛᱟᱦᱮᱱᱟ ᱪᱮᱫ ᱦᱚᱸ᱾ ᱱᱮᱛᱟᱨ ᱢᱟ ᱟᱹᱰᱤ ᱡᱳᱨᱮ ᱨᱚᱲᱮᱫ ᱠᱟᱱ᱾ ᱫᱩᱸᱫᱷᱤ ᱡᱩᱨᱤ ᱛᱤᱧ ᱟᱸᱜᱟ ᱛᱚᱨᱟ ᱠᱷᱚᱛ ᱠᱷᱚᱛ ᱥᱤᱢ ᱮᱸᱜᱟ ᱞᱮᱠᱟᱭ ᱨᱚᱦᱮᱫᱟ᱾ ᱭᱟ, ᱪᱚᱨᱚᱠ ᱢᱟ ᱤᱧ ᱦᱚᱧ ᱪᱚᱨᱚᱠ ᱜᱮᱭᱟ, ᱢᱮᱱᱠᱷᱟᱱ ᱯᱷᱤᱞᱴᱚᱨ ᱞᱟᱜᱟᱣ ᱠᱟᱛᱮ᱾ ᱦᱮᱞᱳ᱾ ᱪᱮᱫ ᱮᱢ ᱦᱮᱞᱳ ᱦᱮᱞᱳᱜ ᱠᱟᱱᱟ? ᱦᱚᱞᱟ ᱢᱟᱦᱫᱮᱨ ᱠᱷᱚᱱ ᱯᱷᱳᱱᱤᱧ ᱞᱟᱜᱟᱣᱟᱢ ᱠᱟᱱᱟ, ᱢᱤᱫ ᱛᱟᱞᱟ ᱚᱯᱮ ᱞᱟᱹᱭᱮᱫ ᱛᱟᱦᱮᱱᱟ᱾ ᱥᱮ ᱚᱠᱟᱛᱮᱢ ᱪᱟᱞᱟᱣ ᱞᱮᱱᱟ, ᱚᱠᱚᱭ ᱴᱷᱮᱱ ᱧᱟᱯᱟᱢᱚᱜ? ᱦᱮᱸ, ᱱᱮᱛᱟᱨ ᱫᱚ ᱢᱚᱱᱮ ᱯᱮᱨᱮᱡ ᱮᱱ ᱛᱟᱢᱟ ᱛᱚ ᱤᱧ ᱴᱷᱮᱡ ᱫᱚ? ᱛᱷᱟᱯᱟ ᱞᱩᱸᱰᱩ ᱞᱩᱸᱰᱩ ᱢᱮᱭᱟ ᱞᱟᱝ᱾ ᱞᱟᱭᱤᱱ ᱵᱟᱝ ᱛᱟᱦᱮᱸ ᱠᱟᱱᱟ, ᱦᱚᱞᱟ ᱢᱟᱦᱫᱮᱨ ᱫᱟᱜ ᱞᱮᱫᱟ ᱚᱱᱟᱛᱮ᱾ ᱞᱟᱭᱤᱱ ᱵᱟᱝ ᱛᱟᱦᱮᱸ ᱠᱟᱱᱟ ᱫᱚ ᱪᱮᱫ? ᱵᱟᱢ ᱦᱮᱸ ᱜᱚ, ᱨᱩᱣᱟᱹᱜ ᱠᱟᱱ ᱛᱟᱦᱮᱱᱟᱢ, ᱪᱮᱫ ᱞᱮᱠᱟᱢ ᱵᱩᱡᱷᱟᱹᱣᱮᱫᱼᱟ ᱱᱤᱛᱚᱜ ᱫᱚ? ᱨᱩᱣᱟᱹᱧ ᱠᱩᱞᱤ ᱢᱮᱠᱷᱟᱱ ᱡᱷᱚᱞᱚ ᱢᱚᱞᱚᱜ ᱠᱟᱱᱟ᱾ ᱢᱤᱨᱩ ᱨᱮ ᱤᱧ ᱨᱮᱱ ᱡᱤᱣᱤ ᱡᱳᱨ ᱛᱤᱧ, ᱟᱢ ᱪᱷᱟᱰᱟ ᱫᱩᱞᱟᱹᱲ ᱜᱟᱛᱮ ᱵᱟᱹᱱᱩᱜ ᱠᱚᱛᱤᱧ᱾